ᱞᱚᱵᱚ ᱦᱟᱸᱥᱫᱟ, ᱵᱞᱚᱜᱟᱨ᱾ ᱥᱟᱹᱨᱤᱜᱮ ᱟᱡ ᱵᱟᱹᱦᱩ ᱠᱟᱱᱟᱢ ᱪᱮ ᱵᱟᱝᱟ? ᱟᱡ ᱵᱟᱹᱦᱩ ᱠᱟᱱ ᱜᱮᱭᱟᱞᱤᱧ᱾ ᱟᱡ ᱵᱟᱹᱦᱩ᱾ ᱟᱫᱚ ᱵᱟᱵᱟᱣᱟᱜ ᱧᱩᱛᱩᱢ ᱪᱮᱫ? ᱢᱟᱪᱮ ᱞᱟᱹᱭ ᱢᱮ᱾ ᱞᱚᱵᱚ ᱦᱟᱸᱥᱫᱟ᱾ ᱞᱚᱵᱚ ᱦᱟᱸᱥᱫᱟ᱾ ᱧᱮᱞ ᱠᱟᱫᱮᱭᱟᱢ? ᱥᱟᱢᱱᱟ ᱥᱟᱢᱱᱤᱢ ᱧᱮᱞ ᱠᱟᱫᱮᱭᱟ ᱪᱮ ᱯᱷᱳᱴᱳ ᱠᱚᱨᱮ? ᱯᱷᱳᱴᱳ ᱠᱚᱨᱮ᱾ ᱯᱷᱳᱴᱳ ᱠᱚᱨᱮ ᱜᱮ᱾ ᱟᱫᱚ ᱪᱮᱫ ᱞᱮᱠᱟ, ᱯᱷᱳᱱ ᱵᱟᱲᱟ ᱟᱹᱵᱤᱱᱟᱭ ᱪᱮ ᱵᱟᱝᱟ? ᱵᱟᱝᱜᱮ᱾ ᱡᱚᱦᱟᱨ ᱫᱤᱥᱚᱢ ᱯᱮᱲᱟ, ᱟᱹᱞᱤᱧ ᱡᱚᱜᱽᱫᱤᱥ ᱢᱩᱨᱢᱩ᱾ ᱱᱤᱛᱚᱜ ᱡᱟᱦᱟᱸ ᱵᱷᱟᱭᱨᱟᱞᱚᱜ ᱠᱟᱱ, ᱟᱯᱮ ᱯᱮ ᱧᱮᱞᱮᱫ ᱜᱮᱭᱟ, ᱵᱞᱚᱜᱟᱨ ᱞᱚᱵᱚ ᱦᱟᱸᱥᱫᱟ ᱠᱷᱟᱹᱛᱤᱨ ᱢᱤᱫᱴᱟᱝ ᱠᱩᱲᱤ ᱵᱚᱸᱜᱟ ᱛᱟᱞᱟᱭᱮᱱᱟᱭ᱾ ᱟᱨᱦᱚᱸ ᱡᱮᱢᱚᱱ ᱟᱸᱡᱚᱢᱚᱜ ᱠᱟᱱᱟ, ᱞᱚᱵᱚ ᱦᱟᱸᱥᱫᱟ ᱢᱟᱲᱟᱝ ᱮ ᱵᱟᱯᱞᱟ ᱞᱮᱱᱟ, ᱵᱟᱨᱭᱟ ᱯᱮᱭᱟ ᱵᱟᱯᱞᱟ ᱞᱮᱱᱟ᱾ ᱛᱚ ᱚᱱᱟ ᱛᱤᱱᱟᱹᱝ ᱥᱟᱹᱨᱤᱭᱟ, ᱛᱤᱱᱟᱹᱝ ᱮᱲᱮᱭᱟ, ᱚᱱᱟ ᱠᱟᱛᱷᱟ ᱠᱷᱟᱹᱛᱤᱨ ᱜᱨᱟᱣᱩᱱᱰ ᱡᱤᱨᱳ, ᱡᱟᱦᱟᱸ ᱠᱮᱱᱫᱩᱡᱷᱚᱨ ᱨᱮᱭᱟᱜ ᱢᱚᱱᱦᱚᱨᱯᱩᱨ ᱟᱹᱛᱩ ᱰᱟᱹᱦᱤ ᱴᱚᱞᱟ, ᱚᱱᱟ ᱰᱟᱹᱦᱤ ᱴᱚᱞᱟ ᱨᱮᱞᱤᱧ ᱦᱮᱡ ᱥᱮᱴᱮᱨ ᱟᱠᱟᱱᱟ᱾ ᱛᱚ ᱚᱱᱟ ᱰᱟᱹᱦᱤ ᱴᱚᱞᱟ ᱨᱤᱱ ᱟᱹᱛᱩ ᱦᱚᱲ, ᱟᱹᱛᱩ ᱨᱤᱱ ᱟᱭᱳ ᱵᱟᱵᱟ, ᱟᱹᱛᱩ ᱦᱚᱲ ᱠᱚᱠᱚ ᱵᱚ ᱠᱩᱞᱤ ᱠᱚᱣᱟ ᱛᱤᱱᱟᱹᱜ ᱡᱳᱨ ᱥᱚᱛᱚ ᱢᱤᱪᱷᱟᱹ᱾ ᱫᱮᱞᱟ ᱵᱚᱱ ᱚᱱᱟ ᱟᱹᱛᱩ ᱛᱮᱵᱚ ᱠᱩᱞᱤ ᱠᱚᱣᱟ, ᱟᱨ ᱫᱮᱞᱟ ᱵᱚᱱ ᱪᱟᱞᱟᱜᱼᱟ᱾ ᱟᱪᱪᱷᱟ ᱜᱚᱢᱠᱮ, ᱟᱹᱵᱤᱱᱟᱜ ᱧᱩᱛᱩᱢ ᱫᱚ? ᱵᱷᱟᱫᱟᱣ ᱴᱩᱰᱩ᱾ ᱵᱷᱟᱫᱟᱣ ᱴᱩᱰᱩ᱾ ᱟᱹᱛᱩ ᱫᱚ? ᱥᱟᱱᱠᱩᱥᱯᱟᱫᱟ᱾ ᱥᱟᱱᱠᱩᱥᱯᱟᱫᱟ᱾ ᱚᱠᱟ ᱰᱤᱥᱴᱨᱤᱠᱴ? ᱱᱚᱣᱟ ᱠᱮᱣᱡᱷᱚᱨ ᱠᱟᱱᱟ? ᱠᱮᱣᱡᱷᱚᱨ᱾ ᱟᱪᱪᱷᱟ᱾ ᱟᱹᱵᱤᱱ ᱞᱚᱵᱚ ᱦᱟᱸᱥᱫᱟᱜ ᱫᱚ ᱪᱤᱞᱤ ᱦᱩᱭᱩᱜ ᱛᱟᱹᱵᱤᱱᱟ? ᱡᱟᱶᱟᱭ ᱜᱚᱢᱠᱮ ᱠᱟᱱᱟ᱾ ᱡᱟᱦᱟᱸ ᱛᱤᱱᱟᱹᱜ ᱫᱤᱱ ᱦᱩᱭ ᱞᱮᱱᱟ ᱦᱚᱯᱚᱱ ᱮᱨᱟ ᱵᱮᱱ ᱮᱢᱟᱫᱮ ᱛᱟᱦᱮᱸᱫ? ᱦᱚᱯᱚᱱ ᱮᱨᱟ ᱫᱚ ᱟᱹᱞᱤᱧ ᱫᱚ ᱩᱱᱟᱹᱜ ᱢᱟ ᱵᱟᱹᱞᱤᱧ ᱩᱭᱦᱟᱹᱨ ᱫᱟᱲᱮᱭᱟᱜᱼᱟ᱾ ᱚᱱᱠᱟᱛᱮ 6-7 ᱵᱚᱨᱥᱚ ᱫᱚ ᱦᱩᱭᱮᱱᱟ᱾ ᱦᱮᱸ, ᱚᱱᱟ ᱠᱷᱚᱱ ᱵᱤᱥᱛᱤᱜᱼᱟ ᱵᱚᱨᱚᱝ᱾ ᱵᱤᱥᱛᱤᱜᱼᱟ᱾ ᱟᱫᱚ ᱦᱚᱯᱚᱱ ᱮᱨᱟ ᱫᱚ ᱱᱤᱛᱚᱜ ᱫᱚ ᱚᱠᱟ ᱟᱹᱵᱤᱱ ᱴᱷᱮᱱ ᱜᱮ ᱢᱮᱱᱟᱭᱟ? ᱦᱳᱭ, ᱟᱹᱞᱤᱧ ᱴᱷᱮᱱ ᱜᱮ ᱢᱮᱱᱟᱭᱟ᱾ ᱟᱫᱚ ᱚᱸᱰᱮ ᱢᱟ ᱩᱱᱤ ᱡᱟᱶᱟᱭ ᱠᱚᱲᱟ ᱵᱟᱹᱱᱩᱭ ᱠᱷᱟᱱ ᱫᱚ ᱟᱨ ᱪᱮᱫ ᱮ ᱪᱤᱠᱟᱹᱭᱟ? ᱪᱮᱫ ᱫᱩᱣᱟᱹᱨ ᱵᱟᱯᱞᱟ ᱵᱮᱥ ᱵᱮᱥ ᱛᱮᱜᱮ? ᱦᱳᱭ, ᱵᱮᱥ ᱵᱮᱥ ᱛᱮᱜᱮ ᱟᱞᱮ ᱡᱟᱶᱟᱭ ᱞᱮᱱᱟ᱾ ᱚ, ᱜᱚᱱᱯᱚᱱ ᱠᱚᱯᱮ ᱡᱚᱢ ᱟᱠᱟᱜᱼᱟ? ᱦᱳᱭ᱾ ᱜᱚᱱᱯᱚᱱ ᱠᱚᱞᱮ ᱡᱚᱢ ᱟᱠᱟᱫ, ᱛᱟᱨᱯᱚᱨᱮ ᱵᱟᱞᱟ ᱵᱚᱱᱫᱷᱩ ᱦᱚᱸ ᱢᱟᱲᱟᱝ ᱠᱷᱚᱱ ᱟᱞᱮ ᱦᱚᱸ ᱦᱮᱡ ᱥᱮᱱ ᱦᱩᱭ ᱞᱮᱱᱟ᱾ ᱦᱮᱡ ᱥᱮᱱ ᱜᱮ᱾ ᱦᱮᱸ᱾ ᱮᱱᱠᱷᱟᱱ ᱱᱤᱛᱚᱜ ᱫᱚ ᱢᱟᱹᱭ ᱜᱤᱫᱽᱨᱟᱹ ᱫᱚ ᱚᱠᱟᱨᱮ ᱢᱮᱱᱟᱭᱟ? ᱩᱱᱤ ᱞᱚᱵᱚ ᱡᱟᱦᱟᱸᱭ ᱵᱟᱯᱞᱟ ᱞᱮᱱᱟ, ᱩᱱᱤ ᱫᱚ ᱚᱠᱟᱨᱮ ᱢᱮᱱᱟᱭᱟ? ᱱᱤᱛᱚᱝ ᱵᱷᱚᱫᱨᱚ ᱠᱟᱫᱚ᱾ ᱱᱟᱞᱦᱟ ᱠᱟᱱᱟᱭ? ᱦᱚᱸ, ᱱᱟᱞᱦᱟ ᱠᱟᱱᱟᱭ, ᱠᱩᱲᱤ ᱜᱤᱫᱽᱨᱟᱹ ᱢᱤᱫᱴᱟᱝ ᱦᱩᱭᱮᱱᱟ, ᱮᱱᱠᱷᱟᱱ ᱛᱚ ᱚᱞ ᱦᱚᱪᱚ ᱫᱚᱨᱠᱟᱨ᱾ ᱚᱞ ᱦᱚᱪᱚ ᱫᱚᱨᱠᱟᱨ ᱪᱮ ᱱᱮᱛᱟᱨ᱾ ᱞᱚᱵᱚ ᱦᱟᱸᱥᱫᱟ ᱪᱮᱫ ᱮ ᱠᱟᱹᱢᱤ ᱠᱟᱱᱟ ᱵᱟᱲᱟᱭᱟᱵᱤᱱ? ᱱᱤᱛᱚᱜ ᱚᱠᱟᱨᱮ ᱢᱮᱱᱟᱭᱟ ᱵᱟᱲᱟᱭᱟᱵᱤᱱ? ᱟᱹᱞᱤᱧ ᱩᱱᱟᱹᱜ ᱫᱚ ᱵᱟᱹᱞᱤᱧ ᱵᱟᱲᱟᱭ ᱫᱟᱲᱮᱭᱟᱜᱼᱟ᱾ ᱦᱤᱨᱤ ᱦᱚᱸ ᱢᱤᱫ ᱫᱷᱟᱣ ᱵᱟᱭ ᱦᱮᱡ ᱟᱠᱟᱱᱟ? ᱵᱟᱝᱟ, ᱯᱟᱨᱟ ᱱᱩᱠᱩ ᱟᱹᱜᱩ ᱠᱟᱛᱮ ᱟᱨ ᱫᱩᱥᱨᱟᱹ ᱢᱟ ᱩᱱᱤ ᱢᱟ ᱦᱮᱡ ᱜᱮ ᱵᱟᱭ ᱦᱮᱡ ᱞᱮᱱᱟ᱾ ᱟᱹᱵᱤᱱ ᱤᱫᱤ ᱦᱚᱴᱚ ᱞᱮᱠᱟ ᱢᱤᱫ ᱫᱷᱟᱣ ᱜᱟᱱ ᱯᱮ ᱪᱟᱞᱟᱣ ᱞᱮᱱᱟ? ᱵᱟᱝᱟ, ᱩᱱᱤ ᱢᱟ ᱢᱟᱹᱡᱷᱤ ᱦᱟᱲᱟᱢ ᱯᱟᱨᱟᱭ ᱢᱮᱱ ᱠᱟᱜ, ᱤᱧ ᱜᱮ ᱱᱟᱦᱟᱜ ᱤᱧ ᱞᱟᱹᱭᱟ, ᱱᱚᱰᱮ ᱦᱮᱡ ᱞᱮᱱᱠᱷᱟᱱ ᱟᱨ ᱚᱠᱚᱭ ᱴᱷᱮᱱ ᱞᱤᱧ ᱵᱟᱹᱜᱤ ᱦᱚᱴᱚᱣᱟᱭᱟ ᱤᱫᱤ ᱠᱟᱛᱮ ᱦᱚᱸ? ᱢᱮᱲᱦᱮᱫ ᱥᱟᱠᱚᱢ ᱦᱚᱸ ᱢᱮᱱᱟᱜ ᱜᱮᱭᱟ ᱢᱟᱹᱭ ᱴᱷᱮᱱ? ᱢᱮᱲᱦᱮᱫ ᱥᱟᱠᱚᱢ ᱦᱚᱸ ᱢᱮᱱᱟᱜ ᱜᱮᱭᱟ᱾ ᱛᱮᱦᱮᱧ ᱫᱷᱟᱹᱵᱤᱡ ᱢᱮᱱᱟᱜ ᱜᱮᱭᱟ? ᱢᱮᱱᱟᱜ ᱵᱟᱠᱷᱟᱱ ᱫᱚ᱾ ᱟᱫᱚ ᱠᱟᱛᱷᱟ ᱫᱚ ᱵᱟᱭ ᱪᱷᱤᱸᱰᱟᱹᱣ ᱟᱠᱟᱱᱟ᱾ ᱵᱟᱭ ᱪᱷᱤᱸᱰᱟᱹᱣ ᱟᱠᱟᱱᱟ, ᱢᱮᱲᱦᱮᱫ ᱥᱟᱠᱚᱢ ᱨᱮ ᱛᱤ ᱛᱟᱭ ᱢᱮᱱᱟᱜ ᱜᱮᱭᱟ᱾ ᱢᱟᱹᱭᱟᱜ ᱧᱩᱛᱩᱢ ᱫᱚ ᱪᱤᱞᱤ? ᱢᱟᱫᱚ ᱴᱩᱰᱩ᱾ ᱟᱨ ᱩᱱᱤ ᱟᱡᱤᱡ ᱜᱤᱫᱽᱨᱟᱹ? ᱦᱳᱭ, ᱱᱤᱛ ᱫᱚᱠᱚ ᱦᱟᱸᱥᱫᱟ ᱟᱠᱟᱫ ᱜᱮᱭᱟ᱾ ᱦᱟᱸᱥᱫᱟ᱾ ᱦᱟᱸᱥᱫᱟ ᱟᱠᱟᱱᱟ᱾ ᱟᱪᱪᱷᱟ, ᱩᱱᱤ ᱠᱩᱲᱤ ᱜᱤᱫᱽᱨᱟᱹ? ᱯᱚᱨᱟᱭᱱᱤ ᱦᱟᱸᱥᱫᱟ᱾ ᱯᱚᱨᱟᱭᱱᱤ ᱦᱟᱸᱥᱫᱟ᱾ ᱦᱟᱸᱥᱫᱟ ᱦᱚᱲ ᱴᱷᱮᱱᱮ ᱡᱟᱶᱟᱭ ᱠᱟᱱ, ᱢᱟᱱᱮ ᱞᱚᱵᱚ ᱵᱤᱱ ᱮᱢᱟᱫᱮ ᱛᱟᱦᱮᱸᱫ᱾ ᱦᱳᱭ᱾ ᱞᱚᱵᱚ ᱫᱚ ᱛᱤᱱᱟᱹᱜ ᱰᱷᱮᱨᱮ ᱵᱟᱯᱞᱟ ᱟᱠᱟᱱᱟ, ᱚᱱᱟ ᱠᱚᱵᱤᱱ ᱵᱟᱲᱟᱭᱟ? ᱟᱹᱞᱤᱧ ᱢᱟ ᱵᱟᱹᱞᱤᱧ ᱵᱟᱲᱟᱭ ᱫᱟᱲᱮᱭᱟᱜ ᱠᱟᱱ᱾ ᱞᱚᱵᱚ ᱢᱟ ᱟᱹᱞᱤᱧ ᱢᱟᱞᱤᱧ ᱵᱟᱲᱟᱭᱟ, ᱟᱹᱞᱤᱧ ᱦᱚᱯᱚᱱ ᱮᱨᱟ ᱜᱮᱞᱤᱧ ᱮᱢ ᱟᱠᱟᱣᱟᱫᱮᱭᱟ᱾ ᱟᱪᱪᱷᱟ ᱵᱟᱹᱵᱩ, ᱟᱹᱵᱤᱱᱟᱜ ᱧᱩᱛᱩᱢ ᱫᱚ? ᱟᱹᱞᱤᱧ ᱫᱚᱥᱨᱚᱛᱷ ᱦᱟᱸᱥᱫᱟ᱾ ᱟᱹᱛᱩ ᱫᱚ? ᱵᱚᱲᱚ ᱠᱩᱥᱯᱟᱫᱟ᱾ ᱵᱚᱲᱚ ᱠᱩᱥᱯᱟᱫᱟ᱾ ᱵᱚᱲᱚ ᱠᱩᱥᱯᱟᱫᱟ ᱩᱲᱤᱭᱟ ᱛᱮᱫᱚ, ᱟᱨ ᱵᱟᱠᱷᱟᱱ ᱥᱟᱱᱛᱟᱲ ᱫᱚ ᱢᱟᱨᱟᱝ ᱠᱩᱥᱯᱟᱫᱟ᱾ ᱟᱪᱪᱷᱟ, ᱞᱚᱵᱚ ᱦᱟᱸᱥᱫᱟ ᱫᱚᱵᱤᱱ ᱵᱟᱲᱟᱭᱟ? ᱦᱚᱸ, ᱵᱟᱲᱟᱭᱟᱞᱤᱧ᱾ ᱪᱮᱫ ᱞᱮᱠᱟ ᱵᱤᱱ ᱵᱟᱲᱟᱭᱟ? ᱟᱹᱞᱤᱧ ᱫᱚ ᱩᱱᱤ ᱫᱚ ᱠᱩᱢᱟᱹᱝ ᱠᱩᱲᱤ ᱤᱫᱤ ᱞᱮᱫᱮᱭᱟᱭ᱾ ᱚᱠᱟ ᱠᱷᱚᱱᱮ ᱤᱫᱤ ᱞᱮᱫᱮᱭᱟ? ᱤᱫᱤ ᱞᱮᱫᱮᱭᱟ ᱢᱚᱱᱳᱦᱚᱨᱯᱩᱨ ᱰᱟᱹᱦᱤᱥᱟᱹᱭ ᱠᱷᱚᱱᱟᱜ᱾ ᱤᱫᱤ ᱠᱟᱛᱮ ᱜᱮ ᱛᱤᱱᱟᱹᱜ ᱫᱤᱱ ᱠᱤᱱ ᱥᱚᱝᱥᱟᱨ ᱞᱟᱜᱼᱟ? ᱥᱚᱝᱥᱟᱨ ᱞᱮᱜᱼᱟ ᱠᱤᱱ, ᱢᱤᱫᱴᱟᱝ ᱜᱤᱫᱽᱨᱟᱹ ᱦᱩᱭᱮᱱ ᱯᱚᱨᱮ᱾ ᱪᱤᱞᱤ ᱜᱤᱫᱽᱨᱟᱹ ᱦᱩᱭᱮᱱ? ᱠᱩᱲᱤ ᱜᱤᱫᱽᱨᱟᱹ᱾ ᱠᱩᱲᱤ ᱜᱤᱫᱽᱨᱟᱹ᱾ ᱠᱩᱲᱤ ᱜᱤᱫᱽᱨᱟᱹ᱾ ᱟᱹᱵᱤᱱ ᱫᱚ ᱱᱤᱡᱮ ᱠᱩᱢᱟᱹᱝ ᱠᱩᱲᱤ? ᱠᱩᱢᱟᱹᱝ ᱠᱩᱲᱤ᱾ ᱫᱩᱣᱟᱹᱨ ᱵᱟᱯᱞᱟ ᱛᱮᱜᱮ? ᱦᱳᱭ, ᱫᱩᱣᱟᱹᱨ ᱵᱟᱯᱞᱟ ᱠᱟᱛᱮ ᱜᱟᱹᱰᱤ ᱜᱷᱚᱲᱟ ᱪᱮᱛᱟᱱ ᱠᱟᱛᱮ ᱠᱚ ᱤᱫᱤ ᱠᱮᱫᱮᱭᱟ᱾ ᱟᱡᱟᱜ ᱚᱲᱟᱜ ᱦᱚᱸᱞᱤᱧ ᱧᱮᱞ ᱟᱠᱟᱫ ᱜᱮᱭᱟ᱾ ᱞᱚᱵᱚ ᱦᱟᱸᱥᱫᱟᱜ ᱚᱲᱟᱜ ᱵᱤᱱ ᱧᱮᱞ ᱟᱠᱟᱫ? ᱵᱟᱥ, ᱱᱚᱰᱮ ᱡᱟᱦᱟᱸ ᱴᱷᱟᱹᱠᱨᱩᱱ ᱦᱟᱱᱟ ᱯᱟᱦᱴᱟ ᱨᱮ ᱚᱲᱟᱜ ᱟᱠᱟᱫ ᱟᱭ, ᱚᱱᱟ ᱚᱲᱟᱜ ᱦᱚᱸᱞᱤᱧ ᱧᱮᱞ ᱟᱠᱟᱫ ᱜᱮᱭᱟ᱾ ᱟᱫᱚ ᱩᱱᱤ ᱡᱮᱦᱮᱛᱩ ᱵᱟᱭ ᱵᱩᱡᱷᱟᱹᱜ ᱠᱟᱱᱟ, ᱪᱤᱠᱟᱹᱭᱮᱭᱟᱢ? ᱟᱨ ᱩᱱᱤ ᱠᱩᱲᱤ ᱜᱤᱫᱽᱨᱟᱹ ᱡᱟᱦᱟᱸ ᱨᱮ ᱢᱮᱱᱟᱭᱟ, ᱵᱷᱚᱫᱨᱚᱠ ᱨᱮ, ᱢᱤᱫᱴᱟᱝ ᱠᱩᱲᱤ ᱜᱤᱫᱽᱨᱟᱹ ᱦᱩᱭ ᱟᱠᱟᱱᱟ, ᱱᱟᱞᱦᱟ ᱠᱟᱛᱮ ᱜᱮᱠᱤᱱ ᱟᱹᱥᱩᱞᱚᱜ ᱠᱟᱱᱟ᱾ ᱱᱟᱞᱦᱟ ᱛᱩᱢᱟᱹᱞ ᱠᱟᱛᱮ, ᱱᱟᱞᱦᱟ ᱛᱩᱢᱟᱹᱞ ᱠᱟᱛᱮ ᱜᱮᱠᱤᱱ ᱟᱹᱥᱩᱞᱚᱜ ᱠᱟᱱᱟ᱾ ᱟᱨ ᱱᱟᱹᱭ ᱢᱟᱯᱮ ᱧᱮᱞ ᱟᱠᱟᱫᱮ ᱢᱳᱵᱟᱭᱤᱞ ᱠᱚᱨᱮ ᱜᱚᱴᱟ ᱫᱟᱬᱟᱱ᱾ ᱦᱚᱸ, ᱩᱱᱤ ᱫᱚ ᱫᱟᱬᱟᱱ ᱠᱟᱱᱟ, ᱟᱨ ᱩᱱᱤᱭᱟᱜ ᱪᱤᱱᱛᱟᱹ ᱫᱚ ᱵᱟᱹᱱᱩᱜ ᱟᱱᱟ, ᱜᱤᱫᱽᱨᱟᱹ ᱚᱥᱩᱵᱤᱫᱷᱟ ᱨᱮ ᱢᱮᱱᱟᱭᱟ᱾ ᱟᱨ ᱪᱮᱫ ᱵᱤᱱ ᱢᱮᱛᱟᱭᱟ ᱞᱚᱵᱚ ᱦᱟᱸᱥᱫᱟ? ᱞᱚᱵᱚ ᱦᱟᱸᱥᱫᱟ ᱫᱚ ᱪᱮᱫ, ᱟᱡᱟᱜ ᱵᱤᱵᱮᱠ ᱱᱟᱥᱮᱱᱟᱜ ᱦᱚᱸ ᱵᱟᱹᱱᱩᱜ ᱟᱱᱟ, ᱜᱤᱫᱽᱨᱟᱹ ᱯᱤᱪᱷᱮ ᱨᱮ ᱫᱟᱭᱟ ᱢᱟᱭᱟ ᱪᱮ ᱮᱨᱟ ᱩᱨᱩ ᱪᱮᱛᱟᱱ ᱨᱮ ᱫᱟᱭᱟ ᱢᱟᱭᱟ ᱛᱟᱭ ᱵᱟᱹᱱᱩᱜ ᱟᱱᱟ ᱱᱟᱥᱮᱱᱟᱜ᱾ ᱛᱤᱱᱟᱹᱜ ᱵᱚᱨᱥᱚ ᱦᱩᱭᱱᱟ ᱵᱟᱯᱞᱟ ᱞᱮᱱᱟ? ᱦᱩᱭᱱᱟ 8-9 ᱵᱚᱨᱥᱚ ᱜᱟᱱ ᱦᱩᱭᱱᱟ᱾ ᱜᱤᱫᱽᱨᱟᱹ ᱯᱟᱠᱷᱟᱯᱟᱠᱷᱤ 4-5 ᱵᱚᱨᱥᱚ ᱦᱩᱭ ᱠᱚᱜᱼᱟ᱾ ᱦᱳᱭ᱾ ᱵᱟᱯᱞᱟ ᱨᱮᱦᱚᱸ ᱵᱤᱱ ᱪᱟᱞᱟᱣᱟ? ᱦᱚᱸ, ᱪᱟᱞᱟᱣ ᱟᱹᱞᱤᱧ ᱟᱹᱞᱤᱧ᱾ ᱠᱩᱢᱟᱹᱝ ᱠᱩᱲᱤ ᱠᱟᱱᱟ᱾ ᱚᱱᱟ ᱚᱲᱟᱜ ᱨᱮᱫᱚ ᱟᱹᱞᱤᱧ ᱵᱟᱝᱠᱷᱟᱱ ᱵᱟᱯᱞᱟ ᱵᱟᱭ ᱪᱚᱲᱚᱜᱼᱟ᱾ ᱟᱹᱞᱤᱧ ᱡᱮᱦᱮᱛᱩ ᱚᱸᱰᱮ ᱠᱚ ᱵᱟᱯᱞᱟᱜ ᱟᱠᱚ, ᱡᱟᱦᱟᱱᱟᱜ ᱠᱚ ᱪᱷᱟᱹᱴᱭᱟᱹᱨᱚᱜᱼᱟ ᱠᱚ, ᱟᱹᱞᱤᱧ ᱫᱚ ᱱᱤᱦᱟᱹᱛᱤ ᱫᱚᱨᱠᱟᱨ᱾ ᱟᱠᱚ ᱟᱹᱠᱤᱱ ᱵᱚᱭᱦᱟ, ᱟᱡ ᱵᱟᱵᱟ ᱛᱟᱠᱚ ᱵᱟᱨ ᱵᱚᱭᱦᱟ ᱟᱹᱠᱤᱱ᱾ ᱞᱚᱵᱚ ᱡᱟᱦᱟᱸᱭ ᱤᱫᱤ ᱞᱮᱫᱮᱭᱟ, ᱩᱱᱤ ᱢᱟᱹᱭ ᱜᱤᱫᱽᱨᱟᱹᱣᱟᱜ ᱧᱩᱛᱩᱢ ᱫᱚ? ᱩᱱᱤ ᱫᱚ ᱢᱟᱫᱚ ᱦᱟᱸᱥᱫᱟ ᱱᱤᱛᱚᱝ ᱫᱚ᱾ ᱩᱱᱤ ᱡᱟᱦᱟᱸᱭ ᱧᱩᱛᱩᱢ ᱟᱠᱟᱱᱟ, ᱟᱹᱵᱤᱱ ᱦᱳᱭ᱾ ᱮᱨᱟ ᱦᱚᱸ ᱚᱱᱟ ᱧᱩᱛᱩᱢ᱾ ᱚᱱᱟ ᱧᱩᱛᱩᱢ᱾ ᱟᱹᱵᱤᱱᱤᱡ ᱮᱨᱟ ᱦᱚᱸ? ᱦᱳᱭ᱾ ᱩᱱᱤ ᱦᱚᱸ ᱢᱟᱫᱚ ᱜᱮ ᱧᱩᱛᱩᱢ? ᱢᱟᱫᱚ ᱜᱮ ᱧᱩᱛᱩᱢ ᱟᱭᱟ᱾ ᱟᱨ ᱵᱟᱠᱷᱟᱱ ᱟᱹᱞᱤᱧᱟᱜ ᱟᱭᱰᱤ, ᱟᱡᱟᱜ ᱟᱭᱰᱤ ᱨᱮᱵᱤᱱ ᱧᱮᱞ ᱫᱟᱲᱮᱭᱟᱜᱼᱟ, ᱢᱟᱫᱚ ᱦᱟᱸᱥᱫᱟ᱾ ᱟᱨ ᱡᱮᱦᱮᱛᱩ ᱞᱚᱵᱚᱭ ᱤᱫᱤ ᱞᱮᱫᱟ, ᱢᱟᱱᱮ ᱦᱟᱸᱥᱫᱟ ᱡᱟᱹᱛᱤ ᱨᱮ ᱨᱟᱠᱟᱵᱼᱟᱭ᱾ ᱟᱹᱛᱩ ᱫᱚ? ᱢᱚᱱᱳᱦᱚᱨᱯᱩᱨ᱾ ᱢᱚᱱᱳᱦᱚᱨᱯᱩᱨ᱾ ᱟᱪᱪᱷᱟ, ᱪᱮᱫ ᱵᱤᱱ ᱵᱟᱲᱟᱭᱟ ᱩᱱᱤ? ᱞᱚᱵᱚ ᱦᱟᱸᱥᱫᱟ ᱵᱤᱥᱚᱭ ᱛᱮᱫᱚ ᱪᱮᱫ ᱞᱤᱧ ᱵᱟᱲᱟᱭᱟ? ᱡᱮᱦᱮᱛᱩ ᱟᱹᱞᱤᱧ ᱞᱤᱧ ᱵᱟᱲᱟᱭᱟ ᱰᱟᱹᱦᱤ ᱠᱩᱥᱯᱟᱫᱟ ᱠᱷᱚᱱᱮ ᱵᱟᱯᱞᱟ ᱞᱮᱱᱟ᱾ ᱟᱫᱚ ᱵᱟᱯᱞᱟᱭᱮᱱ ᱯᱚᱨᱮ ᱫᱚᱠᱤᱱ ᱵᱟᱯᱟᱜ ᱟᱠᱟᱱᱟ᱾ ᱟᱫᱚ ᱵᱟᱯᱟᱜ ᱮᱱ ᱯᱚᱨᱮ ᱫᱚ ᱱᱟᱦᱟᱜ ᱫᱚ ᱥᱚᱢᱯᱩᱨᱱᱚ ᱫᱚ ᱵᱟᱯᱟᱜ ᱫᱚ ᱵᱟᱝ ᱦᱩᱭ ᱟᱠᱟᱱᱟ᱾ ᱪᱤᱠᱟᱹᱛᱮ ᱢᱮᱲᱦᱮᱫ ᱥᱟᱠᱚᱢ ᱢᱟ ᱵᱟᱝ ᱤᱭᱟᱹ ᱟᱠᱟᱱᱟ, ᱛᱟᱨᱯᱚᱨᱮ ᱢᱚᱬᱮ ᱯᱟᱸᱪ ᱫᱩᱲᱩᱵ ᱠᱟᱛᱮ ᱠᱟᱛᱷᱟ ᱵᱟᱝ ᱛᱚᱯᱟᱜ ᱟᱠᱟᱱᱟ᱾ ᱵᱟᱭ ᱛᱚᱯᱟᱜ ᱟᱠᱟᱱᱟ᱾ ᱢᱮᱲᱦᱮᱫ ᱥᱟᱠᱚᱢ ᱢᱮᱱᱟᱜ ᱜᱮᱭᱟ? ᱢᱮᱲᱦᱮᱫ ᱥᱟᱠᱚᱢ ᱢᱮᱱᱟᱜ ᱜᱮᱭᱟ᱾ ᱟᱨ ᱜᱤᱫᱽᱨᱟᱹ ᱛᱟᱹᱠᱤᱱ ᱱᱟᱦᱟᱜ ᱠᱩᱲᱤ ᱜᱤᱫᱽᱨᱟᱹ ᱢᱤᱫᱴᱤᱡ ᱢᱮᱱᱟᱭ ᱜᱮᱭᱟ᱾ ᱠᱩᱲᱤ ᱜᱤᱫᱽᱨᱟᱹ ᱢᱮᱱᱟᱭ ᱜᱮᱭᱟ᱾ ᱦᱳᱭ᱾ ᱟᱨ ᱚᱱᱟ ᱵᱤᱥᱚᱭ ᱛᱮᱫᱚ ᱱᱟᱦᱟᱜ ᱤᱱᱟᱹᱜ ᱜᱮᱞᱤᱧ ᱵᱟᱲᱟᱭᱟ ᱡᱮ ᱠᱟᱛᱷᱟ ᱵᱟᱭ ᱪᱷᱤᱸᱰᱟᱹᱣ ᱟᱠᱟᱱᱟ᱾ ᱪᱮᱫ ᱞᱮᱠᱟ, ᱵᱮᱥ ᱵᱮᱥ ᱵᱟᱯᱞᱟ ᱛᱮᱜᱮ ᱟᱹᱜᱩ ᱞᱮᱱᱟ? ᱦᱳᱭ, ᱢᱟᱱᱮ ᱫᱩᱣᱟᱹᱨ ᱵᱟᱯᱞᱟ᱾ ᱫᱩᱣᱟᱹᱨ ᱵᱟᱯᱞᱟ ᱛᱮ᱾ ᱟᱹᱵᱤᱱ ᱞᱚᱵᱚ ᱦᱟᱸᱥᱫᱟ ᱵᱤᱱ ᱵᱟᱲᱟᱭᱟ? ᱦᱳᱭ, ᱢᱟᱱᱮ ᱵᱟᱲᱟᱭ ᱜᱮᱭᱟᱞᱤᱧ, ᱧᱮᱞ ᱦᱚᱸᱞᱤᱧ ᱧᱮᱞ ᱟᱠᱟᱫᱮ ᱜᱮᱭᱟ᱾ ᱦᱮᱸ᱾ ᱟᱨ ᱱᱮᱛᱟᱨ ᱢᱟ ᱱᱟᱦᱟᱜ ᱪᱮᱫ ᱮ ᱠᱟᱹᱢᱤᱭᱟ ᱞᱚᱵᱚ ᱦᱟᱸᱥᱫᱟ, ᱚᱱᱟ ᱵᱤᱱ ᱵᱟᱲᱟᱭᱟ? ᱩᱱᱫᱤᱱ ᱢᱟ ᱟᱵᱚᱨᱮᱱ ᱜᱤᱫᱽᱨᱟᱹ ᱥᱟᱞᱟᱜ ᱜᱮ, ᱟᱹᱞᱤᱧ ᱢᱤᱫᱴᱟᱝ ᱦᱚᱯᱚᱱ ᱜᱤᱫᱽᱨᱟᱹ ᱢᱮᱱᱟᱭᱟ, ᱩᱱᱤ ᱜᱤᱫᱽᱨᱟᱹ ᱥᱟᱞᱟᱜ ᱥᱴᱩᱰᱮᱱᱴ ᱠᱟᱱ ᱛᱟᱦᱮᱸᱫ ᱠᱚ᱾ ᱦᱳᱭ, ᱜᱤᱫᱽᱨᱟᱹᱭ ᱞᱟᱹᱭ ᱵᱟᱲᱟᱭ ᱜᱮᱭᱟ, ᱱᱩᱭ ᱠᱚᱲᱟ ᱫᱚ ᱟᱞᱮ ᱥᱟᱞᱟᱜ ᱚᱞᱚᱜ ᱠᱟᱱ ᱛᱟᱦᱮᱸᱫ᱾ ᱵᱟᱝᱟ, ᱵᱟᱝᱟ, ᱱᱤᱛ ᱡᱮ ᱠᱟᱹᱢᱤ ᱠᱟᱱᱟ, ᱪᱮᱫ? ᱱᱤᱛᱚᱜ ᱢᱟ ᱱᱟᱦᱟᱜ ᱡᱟᱦᱟᱱᱟᱜ ᱚᱱᱮ ᱪᱮᱫ ᱠᱚ ᱱᱟᱦᱟᱜ ᱤᱭᱟᱹ ᱱᱟᱦᱟᱜ ᱵᱷᱤᱰᱤᱭᱳ ᱤᱭᱟᱹ ᱠᱚ ᱫᱤᱥᱚᱢᱮ ᱫᱟᱬᱟᱱ᱾ ᱫᱤᱥᱚᱢᱮ ᱫᱟᱬᱟᱱ ᱠᱟᱱᱟ ᱱᱟᱦᱟᱜ, ᱟᱯᱷᱨᱤᱠᱟ ᱠᱚ ᱜᱚᱴᱟ᱾ ᱥᱟᱣᱩᱛᱷ ᱠᱚ ᱪᱮᱫ ᱠᱚ ᱪᱚ ᱱᱟᱦᱟᱜ ᱜᱚᱴᱟ ᱜᱮ ᱚᱱᱠᱟ ᱤᱭᱟᱹ ᱫᱤᱥᱚᱢ ᱟᱫᱚ᱾ ᱟᱪᱪᱷᱟ, ᱟᱪᱪᱷᱟ᱾ ᱪᱮᱫ ᱵᱤᱱ ᱢᱮᱱᱟ ᱮᱱ ᱨᱮᱦᱚᱸ ᱱᱚᱣᱟ ᱡᱮ ᱵᱟᱹᱦᱩ ᱛᱟᱭ ᱢᱮᱱᱟᱭᱟ ᱟᱨ ᱢᱤᱫᱴᱷᱮᱱ ᱮᱴᱟᱜ ᱨᱮ ᱵᱟᱯᱞᱟᱜ ᱠᱟᱱᱟ, ᱚᱱᱟ ᱤᱫᱤ ᱠᱟᱛᱮ ᱪᱮᱫ ᱵᱤᱱ ᱢᱮᱱᱟ? ᱚᱱᱟ ᱤᱫᱤ ᱠᱟᱛᱮ ᱫᱚ ᱟᱨ ᱪᱮᱫ ᱵᱚ ᱢᱮᱱᱟ, ᱡᱩᱫᱤ ᱦᱩᱱᱟᱹᱝ ᱟᱡ ᱮ ᱵᱟᱯᱞᱟᱜ ᱠᱟᱱᱟ, ᱚᱱᱟ ᱤᱫᱤ ᱠᱟᱛᱮ ᱠᱷᱟᱱ ᱫᱚ ᱟᱡ ᱦᱩᱱᱟᱹᱝ ᱱᱚᱰᱮ ᱠᱟᱛᱷᱟᱭ ᱪᱷᱤᱸᱰᱟᱹᱣᱟ, ᱛᱟᱨᱯᱚᱨᱮ ᱵᱟᱯᱞᱟ ᱫᱟᱲᱮᱭᱟᱜᱼᱟ᱾ ᱟᱨ ᱵᱟᱠᱷᱟᱱ ᱫᱚ ᱱᱩᱭ ᱦᱚᱸ ᱡᱩᱫᱤ ᱵᱟᱭ ᱵᱟᱹᱜᱤᱭᱮᱭᱟ, ᱮᱱᱠᱷᱟᱱ ᱫᱚ ᱱᱩᱭ ᱦᱚᱸ ᱫᱚᱦᱚᱭᱮ ᱜᱮᱭᱟ ᱟᱨ ᱱᱩᱭ ᱠᱩᱲᱤ ᱦᱚᱸ ᱥᱟᱞᱟᱜ ᱟᱠᱚ ᱠᱟᱛᱷᱟ ᱯᱚᱴᱟᱣ ᱠᱟᱛᱮ ᱛᱚᱵᱮ ᱥᱮ ᱱᱟᱦᱟᱜ ᱠᱚ ᱵᱟᱯᱞᱟᱜᱼᱟ᱾ ᱟᱯᱮ ᱡᱟᱦᱟᱸ ᱯᱮ ᱧᱮᱞᱮᱫᱼᱟ, ᱵᱟᱲᱟᱭᱚᱜ ᱠᱟᱱᱟ ᱟᱹᱞᱤᱧ ᱜᱨᱟᱣᱩᱱᱰ ᱡᱤᱨᱳ ᱨᱮ ᱱᱚᱣᱟ ᱦᱩᱭᱩᱜ ᱠᱟᱱᱟ ᱠᱮᱣᱡᱷᱚᱨ ᱨᱮᱭᱟᱜ ᱢᱚᱱᱦᱚᱨᱯᱩᱨ ᱰᱟᱹᱦᱤ ᱴᱚᱞᱟ ᱟᱹᱛᱩ᱾ ᱟᱹᱠᱤᱱ ᱡᱮᱢᱚᱱ ᱟᱹᱛᱩ ᱫᱤᱥᱚᱢ ᱦᱚᱲ ᱠᱚ ᱪᱮᱫ ᱞᱮᱠᱟ ᱚᱥᱩᱵᱤᱫᱷᱟ ᱨᱮ ᱢᱮᱱᱟᱜ ᱠᱤᱱᱟ, ᱟᱹᱛᱩ ᱫᱤᱥᱚᱢ ᱦᱚᱲ ᱠᱟᱛᱷᱟ ᱯᱮ ᱵᱟᱲᱟᱭ ᱠᱮᱭᱟ᱾ ᱟᱹᱠᱤᱱ ᱟᱡᱤᱡ ᱮᱨᱟ ᱞᱚᱵᱚ ᱦᱟᱸᱥᱫᱟ ᱜᱮ ᱵᱟᱹᱦᱩ, ᱡᱟᱦᱟᱸᱭ ᱱᱤᱛᱚᱜ ᱮ ᱫᱟᱹᱵᱤᱭᱮᱜᱼᱟ, ᱢᱟᱱᱫᱮ ᱦᱟᱸᱥᱫᱟ, ᱟᱹᱠᱤᱱᱤᱡ ᱠᱩᱲᱤ ᱜᱤᱫᱽᱨᱟᱹ ᱢᱮᱱᱟᱭᱟ ᱯᱚᱨᱟᱭᱱᱤ ᱦᱟᱸᱥᱫᱟ, ᱩᱱᱠᱤᱱ ᱪᱮᱫ ᱞᱮᱠᱟ ᱚᱵᱚᱥᱛᱟ ᱨᱮ ᱢᱮᱱᱟᱜ ᱠᱤᱱᱟ᱾ ᱛᱮᱦᱮᱧ ᱠᱷᱚᱱ 2014 ᱢᱚᱥᱤᱦᱟ 10 ᱥᱮᱨᱢᱟ ᱢᱟᱲᱟᱝ ᱨᱮ ᱞᱚᱵᱚ ᱦᱟᱸᱥᱫᱟᱭ ᱵᱟᱯᱞᱟ ᱞᱮᱱᱟ᱾ ᱟᱹᱠᱤᱱ ᱡᱮᱢᱚᱱ ᱯᱟᱠᱟ ᱠᱟᱹᱢᱤ ᱠᱟᱛᱮ ᱠᱤᱱ ᱟᱹᱥᱩᱞᱚᱜ ᱠᱟᱱᱟ᱾ 6 ᱵᱚᱨᱥᱚ ᱠᱩᱲᱤ ᱜᱤᱫᱽᱨᱟᱹ ᱡᱟᱦᱟᱸᱭ ᱯᱚᱨᱟᱭᱱᱤ ᱦᱟᱸᱥᱫᱟ, ᱟᱡ ᱵᱟᱹᱦᱩ ᱢᱟᱱᱫᱮ ᱦᱟᱸᱥᱫᱟ ᱪᱮᱫ ᱞᱮᱠᱟ ᱨᱮᱸᱜᱮᱡ ᱱᱟᱪᱟᱨ ᱢᱮᱱᱟᱜ ᱠᱤᱱᱟ, ᱫᱮᱞᱟ ᱵᱚᱱ ᱟᱹᱠᱤᱱᱟᱜ ᱚᱱᱟ ᱵᱷᱤᱰᱤᱭᱳ ᱠᱚᱞ ᱦᱚᱸᱵᱚᱱ ᱧᱮᱞᱟ᱾ ᱟᱪᱪᱷᱟ, ᱟᱨ ᱞᱚᱵᱚ ᱫᱚ ᱟᱢ ᱡᱟᱶᱟᱭ ᱠᱟᱱᱟᱭ ᱛᱚ? ᱞᱚᱵᱚ ᱦᱟᱸᱥᱫᱟ, ᱵᱞᱚᱜᱟᱨ᱾ ᱟᱫᱚ ᱤᱭᱟᱹ, ᱪᱮᱫ ᱞᱮᱠᱟ, ᱟᱫᱚ ᱟᱯᱮ ᱚᱲᱟᱜ ᱦᱮᱡ ᱦᱩᱭ ᱞᱮᱱᱟ, ᱥᱟᱹᱨᱤᱜᱮ ᱟᱡ ᱵᱟᱹᱦᱩ ᱠᱟᱱᱟᱢ ᱪᱮ ᱵᱟᱝᱟ? ᱟᱡ ᱵᱟᱹᱦᱩ ᱠᱟᱱ ᱜᱮᱭᱟᱞᱤᱧ᱾ ᱟᱡ ᱵᱟᱹᱦᱩ ᱠᱟᱱᱟᱢ? ᱟᱫᱚ ᱦᱳᱭ᱾ ᱪᱮᱫ ᱦᱚᱸ ᱵᱟᱝᱟ, ᱟᱞᱮ ᱢᱟ ᱢᱤᱰᱤᱭᱟ ᱨᱮᱞᱮ ᱠᱟᱹᱢᱤ ᱠᱟᱱᱟ, ᱥᱳᱥᱟᱞ ᱢᱤᱰᱤᱭᱟ ᱨᱮ᱾ ᱮᱱᱛᱮᱱ ᱵᱷᱤᱰᱤᱭᱳ ᱠᱚᱢ ᱧᱮᱞ ᱟᱠᱟᱫᱼᱟ ᱥᱮ ᱵᱟᱝᱟ? ᱟᱢ ᱡᱟᱶᱟᱭ ᱠᱷᱟᱹᱛᱤᱨ ᱢᱤᱫᱴᱟᱝ ᱠᱩᱲᱤ ᱜᱚᱡ ᱮᱱ ᱫᱚᱭ᱾ ᱤᱫᱤ ᱪᱚᱝ ᱵᱟᱹᱞᱤᱧ ᱵᱟᱲᱟᱭᱟ, ᱵᱷᱤᱰᱤᱭᱳ ᱠᱚ ᱵᱟᱹᱞᱤᱧ ᱧᱮᱞ ᱵᱟᱲᱟᱭᱮᱫᱼᱟ ᱟᱹᱞᱤᱧ ᱫᱚ᱾ ᱤᱭᱩᱴᱩᱵᱽ ᱠᱚᱨᱮ ᱵᱟᱢ ᱧᱮᱞ ᱟᱠᱟᱫᱼᱟ? ᱱᱩᱭ ᱛᱮ ᱟᱹᱰᱤ ᱢᱟᱥᱮ, ᱮ ᱵᱤᱴᱤ, ᱪᱮᱫ ᱛᱟᱢ ᱧᱩᱛᱩᱢ? ᱢᱟᱥᱮ, ᱢᱟᱥᱮ, ᱪᱮᱫ ᱛᱟᱢ ᱵᱤᱴᱤ ᱧᱩᱛᱩᱢ? ᱨᱟᱱᱤ ᱦᱟᱸᱥᱫᱟ᱾ ᱯᱚᱨᱟᱭᱱᱤ ᱦᱟᱸᱥᱫᱟ᱾ ᱚᱠᱟ ᱠᱞᱟᱥ ᱮᱢ ᱚᱞᱚᱜ ᱠᱟᱱᱟ? 4 ᱠᱞᱟᱥ᱾ 4 ᱠᱞᱟᱥ᱾ ᱟᱫᱚ ᱵᱟᱵᱟᱣᱟᱜ ᱧᱩᱛᱩᱢ ᱪᱮᱫ? ᱢᱟᱥᱮ ᱞᱟᱹᱭ ᱢᱮ᱾ ᱞᱚᱵᱚ ᱦᱟᱸᱥᱫᱟ᱾ ᱞᱚᱵᱚ ᱦᱟᱸᱥᱫᱟ᱾ ᱧᱮᱞ ᱠᱟᱫᱮᱭᱟᱢ? ᱥᱟᱢᱱᱟ ᱥᱟᱢᱱᱤᱢ ᱧᱮᱞ ᱠᱟᱫᱮᱭᱟ ᱪᱮ ᱯᱷᱳᱴᱳ ᱠᱚᱨᱮ? ᱯᱷᱳᱴᱳ ᱠᱚᱨᱮ᱾ ᱯᱷᱳᱴᱳ ᱠᱚᱨᱮ ᱜᱮ᱾ ᱟᱫᱚ ᱪᱮᱫ ᱞᱮᱠᱟ, ᱯᱷᱳᱱ ᱵᱟᱲᱟ ᱟᱵᱤᱱᱟ ᱪᱮ ᱵᱟᱝᱟ? ᱵᱟᱝᱜᱮ᱾ ᱵᱟᱭ ᱯᱷᱳᱱ ᱟᱵᱤᱱᱟ? ᱟᱨ ᱫᱚᱛᱚ ᱯᱮᱱᱴ ᱠᱚᱭ ᱠᱤᱨᱤᱧᱟᱢ ᱠᱟᱱᱟ ᱪᱮ ᱵᱟᱝᱟ? ᱵᱟᱝ᱾ ᱵᱟᱭ ᱠᱤᱨᱤᱧᱟᱢ ᱠᱟᱱᱟ ᱵᱟᱝ? ᱟᱪᱪᱷᱟ, ᱴᱷᱤᱠ ᱜᱮᱭᱟ᱾ ᱟᱫᱚ ᱟᱢ ᱵᱟᱵᱟ ᱪᱮᱫ ᱞᱮᱠᱟᱨᱮ ᱟᱹᱵᱤᱱ ᱴᱷᱮᱱᱮ ᱨᱩᱣᱟᱹᱲᱟ, ᱚᱱᱟ ᱵᱚᱱ ᱧᱮᱞᱟᱵᱚᱱ, ᱵᱩᱫᱷᱤᱭᱟᱵᱚᱱ, ᱨᱩᱣᱟᱹᱲ ᱠᱟᱱᱟᱭ ᱪᱮ ᱵᱟᱝᱟ᱾ ᱦᱮᱸ, ᱪᱮᱥᱴᱟᱭᱮᱫᱼᱟ ᱵᱚᱱ ᱡᱚᱛᱚ ᱦᱚᱲᱛᱮ, ᱡᱟᱛᱮ ᱩᱭᱦᱟᱹᱨ ᱠᱟᱛᱮ ᱠᱚᱢ ᱥᱮ ᱠᱚᱢ ᱟᱹᱵᱤᱱᱟᱜ ᱠᱟᱛᱷᱟᱭ ᱵᱩᱡᱷᱟᱹᱣ ᱢᱟ᱾ ᱪᱮᱫ ᱞᱮᱠᱟ, ᱟᱢ ᱵᱟᱵᱟ ᱥᱟᱞᱟᱜ ᱧᱟᱯᱟᱢ ᱥᱟᱱᱟ ᱢᱮ ᱜᱮᱭᱟ ᱥᱮ ᱵᱟᱝᱟ? ᱵᱟᱝᱟ, ᱵᱟᱢ ᱠᱩᱥᱤᱭᱟᱭᱟ? ᱪᱮᱫᱟᱜ? ᱴᱷᱤᱠ ᱜᱮᱭᱟ, ᱦᱟᱹᱱᱤ ᱢᱟᱫᱚ ᱢᱟᱹᱭ, ᱞᱟᱹᱭᱟᱢ ᱠᱟᱹᱱᱟᱹᱧ, ᱟᱸᱡᱚᱢᱮᱫ ᱟᱢ ᱪᱮ? ᱴᱷᱤᱠ ᱜᱮᱭᱟ᱾ ᱦᱳᱭ, ᱵᱷᱤᱰᱤᱭᱳ ᱠᱚ ᱧᱮᱞ ᱢᱮ, ᱤᱭᱩᱴᱩᱵᱽ ᱨᱮ ᱟᱲᱟᱜ ᱟᱠᱟᱱᱟ᱾ ᱟᱞᱮ ᱢᱟ ᱵᱟᱞᱮ ᱵᱟᱲᱟᱭ ᱛᱟᱦᱮᱱ ᱵᱟᱯᱞᱟ ᱟᱠᱟᱱᱟᱭ ᱢᱮᱱᱛᱮ, ᱰᱟᱺᱜᱩᱣᱟᱹ ᱜᱮ ᱜᱚᱴᱟᱭ ᱞᱟᱹᱭᱚᱜ ᱠᱟᱱᱟ ᱛᱚ᱾ ᱟᱫᱚ ᱟᱡ ᱠᱷᱟᱹᱛᱤᱨ ᱢᱤᱫᱴᱟᱝ ᱱᱟᱦᱟᱜ ᱠᱩᱲᱤ ᱜᱚᱡ ᱟᱠᱟᱱᱟᱭ᱾ ᱟᱫᱚ ᱤᱱᱟᱹ ᱯᱚᱨᱮ ᱜᱮ ᱱᱟᱦᱟᱜ ᱱᱚᱣᱟ ᱠᱚ ᱵᱟᱰᱟᱭᱮᱱᱟ ᱥᱳᱥᱟᱞ ᱢᱤᱰᱤᱭᱟ ᱨᱮᱜᱮ ᱡᱮ ᱵᱟᱯᱞᱟ ᱞᱮᱱᱟᱭ ᱢᱮᱱᱛᱮ᱾ ᱟᱢ ᱯᱚᱨᱮ ᱦᱚᱸ ᱢᱤᱫᱴᱟᱝ ᱮ ᱟᱹᱜᱩ ᱞᱮᱫᱮᱭᱟ ᱪᱮᱛᱟ ᱵᱟ? ᱟᱹᱵᱤᱱ ᱵᱟᱯᱞᱟ ᱯᱚᱨᱮ ᱦᱚᱸ ᱟᱹᱜᱩ ᱞᱮᱫᱮᱭᱟᱭ ᱢᱤᱫᱴᱟᱝ? ᱵᱟᱝ ᱟᱸᱡᱚᱢᱚᱜ ᱠᱟᱱᱟ? ᱦᱳᱭ, ᱵᱟᱞᱮᱥᱚᱨ ᱥᱮᱫ ᱤᱡ ᱟᱹᱜᱩ ᱞᱮᱫᱮᱭᱟ᱾ ᱚ ᱦᱚᱸ, ᱩᱱᱤ ᱫᱚ ᱟᱫᱚ ᱟᱵᱚ ᱵᱟᱞᱮᱥᱚᱨ ᱥᱮᱫ ᱤᱡ ᱟᱹᱜᱩ ᱟᱵᱚ ᱥᱟᱱᱛᱟᱲ ᱥᱮ ᱤᱭᱟᱹ ᱠᱟᱱᱟᱭ, ᱪᱷᱟᱹᱛᱤᱠ ᱠᱟᱱᱟᱭ? ᱞᱟᱲᱠᱟ, ᱞᱟᱲᱠᱟ᱾ ᱞᱟᱲᱠᱟᱭ ᱟᱹᱜᱩ ᱠᱮᱫᱮᱭᱟ ᱵᱟᱝ? ᱚ ᱦᱚᱸ᱾ ᱟᱫᱚ ᱪᱮᱫ ᱞᱮᱠᱟ, ᱞᱚᱵᱚ ᱦᱟᱸᱥᱫᱟ ᱫᱚᱢ ᱩᱭᱦᱟᱹᱨ ᱵᱟᱲᱟᱭ ᱠᱟᱱᱟ ᱪᱮ ᱵᱟᱝᱟ? ᱵᱟᱝ ᱜᱮ, ᱟᱹᱞᱤᱧ ᱩᱱᱟᱹᱜ ᱫᱤᱱ ᱦᱩᱭᱱᱟ ᱟᱭᱳ ᱛᱟᱠᱚ ᱚᱲᱟᱜ ᱨᱮᱞᱤᱧ ᱛᱟᱦᱮᱸ ᱠᱟᱱᱟ ᱥᱮ, ᱮᱱᱠᱷᱟᱱ ᱟᱫᱚ ᱵᱟᱝ ᱜᱮ ᱟᱹᱞᱤᱧᱟᱜ ᱪᱮᱫ ᱦᱚᱸ ᱵᱟᱭ ᱵᱩᱡᱷᱟᱹᱜᱼᱟ, ᱟᱫᱚ ᱩᱭᱦᱟᱹᱨ ᱠᱟᱛᱮ ᱪᱮᱫ? ᱟᱫᱚ ᱫᱚᱦᱚ ᱨᱩᱣᱟᱹᱲ ᱢᱮ ᱠᱷᱟᱱᱮ ᱪᱮᱫ ᱞᱮᱠᱟᱢ ᱪᱟᱞᱟᱜᱼᱟ ᱪᱮ ᱵᱟᱝᱟ? ᱚᱱᱟ ᱫᱚ ᱩᱱ ᱡᱚᱦᱚᱜ ᱧᱮᱞ ᱦᱩᱭᱩᱜᱼᱟ, ᱪᱟᱞᱟᱜ ᱟᱠᱚ᱾ ᱟᱫᱚ ᱪᱮᱫ ᱞᱮᱠᱟ ᱩᱱᱫᱤᱱ ᱠᱷᱟᱹᱯᱟᱹᱨᱤᱭᱟᱹ ᱫᱟᱞ ᱛᱚᱞ ᱵᱟᱲᱟ ᱢᱮᱜᱮ ᱛᱟᱦᱮᱱᱟᱭ ᱥᱮ ᱵᱟᱝᱟ? ᱪᱮᱫ ᱮᱢ ᱠᱟᱹᱢᱤ ᱠᱟᱱᱟ ᱵᱤᱴᱤ? ᱵᱟᱝ, ᱚᱱᱠᱟ ᱫᱚᱞᱮ ᱛᱟᱯᱟᱢ ᱵᱟᱲᱟᱜ ᱛᱟᱦᱮᱸᱫ ᱜᱮᱭᱟ, ᱟᱫᱚ᱾ ᱟᱫᱚ ᱪᱮᱫ ᱞᱮᱠᱟ ᱵᱩᱞᱩᱜ ᱛᱟᱦᱮᱱᱟᱭ ᱩᱱᱫᱤᱱ ᱠᱷᱚᱱ? ᱵᱟᱝ ᱜᱮ, ᱵᱩᱞ ᱠᱚᱫᱚ ᱵᱟᱭ ᱵᱩᱞᱩᱜᱼᱟ᱾ ᱚ, ᱱᱮᱛᱟᱨ ᱢᱟ ᱪᱮᱛᱟᱭ ᱵᱩᱞᱩᱜ ᱠᱟᱱ᱾ ᱟᱫᱚ ᱪᱮᱫ ᱠᱚᱢ ᱠᱟᱹᱢᱤ ᱠᱟᱱᱟ ᱟᱢ ᱫᱚ? ᱱᱚᱝᱠᱟ ᱢᱤᱥᱛᱨᱤ ᱥᱟᱞᱟᱜ ᱞᱮ ᱠᱟᱹᱢᱤ ᱠᱟᱱᱟ᱾ ᱚ ᱦᱚᱸ, ᱯᱟᱠᱟ ᱞᱮᱵᱟᱨ ᱮᱫ ᱟᱢ? ᱦᱳᱭ᱾ ᱟᱪᱪᱷᱟ, ᱟᱪᱪᱷᱟ᱾ ᱴᱷᱤᱠ ᱜᱮᱭᱟ, ᱱᱚᱝᱠᱟ ᱱᱟᱦᱟᱜ ᱟᱨᱦᱚᱸ ᱫᱚᱨᱠᱟᱨ ᱯᱟᱲᱟᱜ ᱠᱷᱟᱱ ᱟᱢ ᱴᱷᱮᱱ ᱥᱮᱱ ᱠᱟᱛᱮ ᱱᱟᱦᱟᱜ ᱵᱷᱤᱰᱤᱭᱳ ᱵᱮᱱᱟᱣ ᱦᱩᱭᱩᱜᱼᱟ ᱟᱢ ᱵᱟᱵᱟᱣᱟᱜ᱾ ᱫᱤᱥᱚᱢ ᱯᱮᱲᱟ, ᱟᱹᱞᱤᱧ ᱡᱟᱦᱟᱸ ᱜᱨᱟᱣᱩᱱᱰ ᱡᱤᱨᱳ ᱨᱮ ᱟᱹᱞᱤᱧ ᱡᱚᱜᱽᱫᱤᱥ ᱢᱩᱨᱢᱩ ᱡᱟᱦᱟᱸ ᱛᱮᱦᱮᱧ ᱠᱟᱛᱷᱟ ᱵᱚ ᱟᱸᱡᱚᱢ ᱠᱮᱜᱼᱟ, ᱟᱯᱮ ᱯᱮ ᱴᱷᱤᱠᱟᱹᱭᱟ ᱱᱚᱰᱮ ᱠᱷᱚᱱ ᱪᱮᱫ ᱞᱮᱠᱟ ᱵᱟᱹᱜᱤ ᱦᱚᱴᱚ ᱠᱟᱛᱮ ᱫᱤᱥᱚᱢ ᱜᱚᱴᱟᱭ ᱫᱟᱬᱟᱱ ᱠᱟᱱ ᱛᱟᱦᱮᱸᱫ᱾ ᱛᱚ ᱤᱧ ᱫᱚ ᱵᱟᱹᱧ ᱢᱮᱱᱮᱜᱼᱟ, ᱟᱯᱮ ᱫᱤᱥᱚᱢ ᱦᱚᱲ ᱜᱮ ᱛᱤᱱᱟᱹᱝ ᱵᱚ ᱥᱮᱯᱮᱧ ᱞᱮᱫᱮ ᱛᱟᱦᱮᱸᱫ, ᱛᱤᱱᱟᱹᱝ ᱵᱚ ᱫᱩᱞᱟᱹᱲ ᱞᱮᱫᱮ ᱛᱟᱦᱮᱸᱫ, ᱞᱟᱠᱷ ᱞᱟᱠᱷ ᱴᱟᱠᱟᱭ ᱤᱱᱠᱚᱢᱮᱫ ᱛᱟᱦᱮᱸᱫ, ᱞᱟᱠᱷ ᱞᱟᱠᱷ ᱫᱤᱥᱚᱢ ᱦᱚᱲ ᱥᱟᱞᱟᱜ ᱮ ᱧᱮᱯᱮᱞ ᱠᱟᱱ ᱛᱟᱦᱮᱸᱫ᱾ ᱠᱷᱟᱹᱞᱤ ᱵᱷᱟᱨᱚᱛ ᱥᱩᱢᱩᱝ ᱫᱚ ᱵᱟᱝᱟ, ᱵᱷᱟᱨᱚᱛ ᱵᱟᱦᱨᱮ ᱨᱮᱦᱚᱸ ᱞᱚᱵᱚ ᱦᱟᱸᱥᱫᱟᱜ ᱛᱤᱠᱤᱱ ᱠᱤᱱ ᱫᱟᱬᱟᱱ ᱠᱟᱱ ᱛᱟᱦᱮᱸᱫ᱾ ᱟᱹᱞᱤᱧ ᱫᱚ ᱟᱹᱠᱤᱱᱤᱡ ᱥᱟᱵᱥᱠᱨᱟᱭᱵᱟᱨ ᱦᱚᱸᱞᱤᱧ ᱵᱟᱝ ᱠᱟᱱᱟ, ᱟᱹᱞᱤᱧ ᱞᱟᱭᱠᱚᱨ ᱦᱚᱸᱞᱤᱧ ᱵᱟᱝ ᱠᱟᱱᱟ, ᱠᱚᱢᱮᱱᱴ ᱦᱚᱸ ᱛᱤᱥ ᱦᱚᱸ ᱵᱟᱹᱞᱤᱧ ᱮᱢ ᱟᱠᱟᱫᱼᱟ᱾ ᱛᱚ ᱫᱩᱠ ᱵᱩᱡᱷᱟᱹᱜᱼᱟ, ᱡᱮᱢᱚᱱ ᱟᱹᱛᱩ ᱦᱚᱲᱟᱜ ᱞᱟᱹᱭ ᱠᱷᱟᱹᱛᱤᱨ ᱟᱯᱮ ᱡᱟᱦᱟᱸ ᱯᱮ ᱟᱸᱡᱚᱢ ᱠᱮᱜᱼᱟ, ᱩᱱᱠᱤᱱ ᱯᱨᱚᱛᱷᱚᱢ ᱫᱚᱠᱤᱱ ᱵᱟᱯᱞᱟ ᱞᱮᱱ ᱛᱟᱦᱮᱸᱫ ᱡᱟᱦᱟᱸ ᱢᱚᱱᱦᱚᱨ ᱰᱟᱹᱦᱤ ᱴᱚᱞᱟ ᱟᱹᱛᱩ ᱠᱷᱚᱱ ᱢᱟᱸᱫᱮ᱾ ᱤᱱᱟᱹ ᱛᱟᱭᱚᱢ ᱟᱨᱦᱚᱸ ᱠᱚ ᱡᱮᱢᱚᱱ ᱠᱚ ᱞᱟᱹᱭᱮᱫ ᱛᱟᱦᱮᱸᱫ, ᱢᱤᱫᱴᱤᱡ ᱞᱟᱲᱠᱟ ᱠᱩᱲᱤ ᱵᱟᱞᱮᱥᱚᱨ ᱥᱮᱫ ᱠᱷᱚᱱᱮ ᱵᱟᱯᱞᱟ ᱞᱮᱫᱮᱭᱟ᱾ ᱤᱱᱟᱹ ᱛᱟᱭᱚᱢ ᱡᱟᱦᱟᱸ ᱱᱮᱯᱟᱞ ᱠᱷᱚᱱ ᱩᱱᱠᱤᱱ ᱢᱟᱹᱭ ᱵᱩᱰᱷᱤ ᱛᱤᱠᱤᱱ ᱡᱟᱦᱟᱸᱭ ᱠᱤᱱ ᱵᱚᱸᱜᱟ ᱛᱟᱞᱟᱭᱮᱱᱟ, ᱩᱱᱠᱤᱱ ᱠᱤᱱ ᱵᱟᱯᱞᱟ ᱞᱮᱫ ᱛᱟᱦᱮᱸᱫ᱾ ᱫᱩᱠ ᱫᱚ ᱱᱚᱣᱟ ᱠᱟᱱᱟ, ᱫᱤᱥᱚᱢ ᱯᱮᱲᱟ, ᱟᱯᱮ ᱱᱚᱣᱟ ᱵᱷᱤᱰᱤᱭᱳ ᱨᱮ ᱡᱟᱦᱟᱸ ᱯᱮ ᱧᱮᱞᱮᱜᱼᱟ, ᱟᱯᱮ ᱜᱮ ᱵᱤᱪᱟᱹᱨ ᱯᱮ, ᱟᱯᱮ ᱚᱠᱟ ᱞᱮᱠᱟᱱ ᱦᱚᱲᱮ ᱛᱟᱦᱮᱸ ᱠᱟᱱᱟ, ᱪᱮᱫ ᱞᱮᱠᱟᱭ ᱵᱷᱟᱹᱠᱩᱣᱟᱛᱮ ᱮᱲᱮᱭᱮᱫ ᱵᱚᱱ ᱛᱟᱦᱮᱱᱮ, ᱪᱮᱫ ᱞᱮᱠᱟ ᱚᱵᱚᱥᱛᱟ ᱠᱟᱛᱮ ᱩᱱᱤ ᱛᱟᱨᱢᱟᱱᱮ ᱪᱟᱞᱟᱣ ᱞᱮᱱ ᱛᱟᱦᱮᱱᱮ, ᱛᱚ ᱟᱹᱰᱤ ᱦᱩᱸᱥᱤᱭᱟᱹᱨ ᱛᱟᱦᱮᱱ ᱯᱮ ᱟᱯᱮ ᱡᱚᱛᱚ ᱦᱚᱲ ᱜᱮ᱾ ᱟᱯᱮ ᱯᱮ ᱚᱲᱟᱜ ᱛᱮᱯᱮ ᱤᱫᱤᱭᱮᱭᱟ ᱢᱟᱲᱟᱝ ᱨᱮ ᱠᱟᱹᱴᱤᱡ ᱪᱤᱱᱛᱟᱹᱭ ᱯᱮ, ᱵᱞᱚᱜᱚᱨ ᱞᱚᱵᱚ ᱦᱟᱸᱥᱫᱟ ᱚᱠᱟ ᱞᱮᱠᱟᱱᱟ᱾ ᱤᱧ ᱫᱚ ᱟᱡ ᱫᱚ ᱵᱟᱹᱧ ᱟᱹᱲᱤᱥᱟᱭ ᱠᱟᱱᱟ᱾ ᱛᱚ ᱱᱚᱣᱟ ᱯᱮᱭᱟ ᱯᱚᱨᱤᱵᱟᱨ, ᱯᱮᱭᱟ ᱠᱩᱲᱤ ᱡᱚᱝ ᱵᱟᱯᱞᱟ ᱟᱠᱟᱱ ᱛᱮ ᱢᱤᱫᱴᱤᱡ ᱠᱩᱲᱤ ᱜᱤᱫᱽᱨᱟᱹ ᱵᱚᱸᱜᱟ ᱛᱟᱞᱟᱭᱮᱱᱟ, ᱡᱚᱛᱚ ᱠᱷᱚᱱ ᱫᱩᱠ ᱫᱚ ᱚᱱᱟ ᱫᱩᱠ ᱤᱧ ᱵᱩᱡᱷᱟᱹᱣ ᱠᱮᱜᱼᱟ᱾ ᱛᱚ ᱟᱨ ᱪᱮᱫ ᱞᱤᱧ ᱢᱮᱛᱟ ᱯᱮᱭᱟ? ᱟᱹᱞᱤᱧ ᱵᱟᱹᱞᱤᱧ ᱢᱮᱱᱮᱫᱼᱟ ᱵᱷᱤᱰᱤᱭᱳ ᱛᱟᱹᱞᱤᱧ ᱥᱮᱭᱟᱨ ᱯᱮ, ᱵᱟᱹᱞᱤᱧ ᱢᱮᱱᱮᱫᱼᱟ ᱵᱷᱤᱰᱤᱭᱳ ᱞᱟᱭᱤᱠ ᱟᱜ ᱯᱮ, ᱵᱟᱹᱞᱤᱧ ᱢᱮᱱᱮᱫᱼᱟ ᱵᱷᱤᱰᱤᱭᱳ ᱟᱯᱮ ᱫᱚ ᱠᱚᱢᱮᱱᱴ ᱯᱮ ᱵᱷᱤᱰᱤᱭᱳ ᱨᱮ᱾ ᱤᱧ ᱫᱚ ᱚᱱᱟ ᱠᱚᱫᱚ ᱵᱟᱹᱧ ᱢᱮᱱᱮᱫᱼᱟ᱾ ᱟᱯᱮᱭᱟᱜ ᱤᱪᱪᱷᱟᱹ ᱠᱟᱛᱷᱟ, ᱵᱷᱤᱰᱤᱭᱳ ᱧᱮᱞ ᱠᱮᱫ ᱵᱟᱯᱮ ᱧᱮᱞ ᱠᱮᱫ, ᱜᱨᱟᱣᱩᱱᱰ ᱡᱤᱨᱳ, ᱡᱟᱦᱟᱸ ᱠᱮᱣᱚᱱᱡᱷᱚᱨ ᱢᱚᱱᱦᱚᱨᱯᱩᱨ ᱰᱟᱹᱦᱤ ᱴᱚᱞᱟ ᱜᱨᱟᱣᱩᱱᱰ ᱡᱤᱨᱳ ᱨᱮ ᱛᱤᱸᱜᱩ ᱠᱟᱛᱮ ᱟᱹᱞᱤᱧ ᱛᱮᱦᱮᱧ ᱱᱚᱣᱟ ᱨᱤᱯᱳᱨᱴ ᱞᱤᱧ ᱥᱚᱝᱜᱨᱚᱦᱚ ᱠᱮᱜᱼᱟ᱾ ᱫᱚ ᱱᱚᱣᱟ ᱠᱟᱛᱷᱟ ᱫᱚ ᱥᱟᱹᱨᱤ ᱠᱟᱱ ᱜᱮᱭᱟ ᱢᱮᱱᱛᱮ᱾ ᱟᱹᱰᱤ ᱫᱟᱭᱟ ᱠᱟᱛᱷᱟ, ᱟᱯᱮ ᱡᱟᱦᱟᱸ ᱵᱷᱤᱰᱤᱭᱳ ᱠᱚᱞ ᱨᱮᱯᱮ ᱧᱮᱞ ᱠᱮᱜᱼᱟ, ᱟᱹᱰᱤ ᱫᱟᱭᱟ ᱜᱮ ᱦᱩᱰᱤᱧ ᱠᱩᱲᱤ ᱜᱤᱫᱽᱨᱟᱹ ᱱᱟᱞᱦᱟ ᱠᱟᱛᱮ ᱚᱞ ᱦᱚᱪᱚᱭᱮ ᱠᱟᱱᱟᱭ᱾ ᱢᱮᱱᱠᱷᱟᱱ ᱞᱚᱵᱚ ᱦᱟᱸᱥᱫᱟᱜ ᱫᱚ 22,000 ᱴᱟᱠᱟ ᱨᱮᱭᱟᱜ ᱵᱞᱮᱡᱟᱨ ᱮ ᱦᱚᱨᱚᱜ ᱟᱠᱟᱫᱼᱟ, 10,000 ᱴᱟᱠᱟ ᱨᱮᱭᱟᱜ ᱵᱩᱴ ᱦᱚᱨᱚᱜ ᱠᱟᱛᱮ ᱫᱟᱬᱟᱱ ᱠᱟᱱᱟᱭ ᱩᱰᱟᱹᱜ ᱜᱟᱹᱰᱤ ᱪᱮᱛᱟᱱ ᱩᱰᱟᱹᱜ ᱜᱟᱹᱰᱤ᱾ ᱤᱱᱟᱹᱜ ᱦᱩᱱᱟᱹᱝ ᱫᱩᱠ ᱛᱟᱦᱮᱱ, ᱤᱱᱟᱹᱜ ᱪᱤᱱᱛᱟᱹ ᱛᱟᱦᱮᱱ, ᱠᱩᱲᱤ ᱜᱤᱫᱽᱨᱟᱹ ᱢᱮᱱᱟᱭᱟ, ᱪᱮᱫ ᱠᱤᱱ ᱡᱚᱢᱮᱭᱟ, ᱪᱮᱫ ᱵᱟᱹᱠᱤᱱ ᱡᱚᱢᱮᱭᱟ, ᱪᱮᱫ ᱞᱮᱠᱟ ᱢᱮᱱᱟᱜ ᱠᱤᱱᱟ, ᱤᱱᱟᱹ ᱵᱩᱡᱷᱟᱹᱣ ᱞᱮᱠᱷᱟᱱ ᱤᱧ ᱫᱚ ᱚᱱᱟ ᱠᱚᱨᱮᱱᱟᱜ ᱨᱚᱲ ᱫᱚ ᱵᱟᱭ ᱥᱟᱱᱟᱧ ᱠᱟᱱ ᱛᱟᱦᱮᱸᱫ᱾ ᱟᱹᱠᱤᱱ ᱟᱡ ᱡᱟᱦᱟᱸᱭ ᱢᱟᱥᱚ ᱠᱚ ᱞᱚᱠᱷᱚ ᱞᱚᱠᱷᱚ ᱴᱟᱠᱟ ᱤᱱᱠᱚᱢᱮᱫ ᱛᱟᱦᱮᱸᱫ, ᱫᱤᱱᱚ ᱠᱚᱦᱚᱸ ᱞᱚᱠᱷᱚ ᱴᱟᱠᱟ ᱤᱱᱠᱚᱢᱮᱫ ᱛᱟᱦᱮᱸᱫ, ᱠᱤᱪᱷᱤ ᱚᱝᱥᱚ ᱡᱩᱫᱤ ᱩᱱᱤ ᱠᱩᱲᱤ ᱜᱤᱫᱽᱨᱟᱹ ᱵᱟᱹᱦᱩ ᱫᱚ ᱵᱟᱭ ᱵᱟᱯᱞᱟᱜ ᱨᱮᱦᱚᱸ, ᱠᱤᱱᱛᱩ ᱟᱡᱟᱜ ᱢᱟᱭᱟᱢ ᱛᱮ ᱯᱚᱨᱟᱭᱱᱤ ᱦᱟᱸᱥᱫᱟ 6 ᱵᱚᱨᱥᱚ ᱠᱩᱲᱤ ᱜᱤᱫᱽᱨᱟᱹ ᱵᱷᱚᱫᱨᱚᱠ ᱵᱟᱡᱟᱨ ᱨᱮ ᱠᱚᱭ ᱠᱚᱭ ᱛᱮ ᱵᱟᱝ ᱫᱚ ᱱᱟᱞᱦᱟ ᱠᱟᱛᱮ ᱪᱮᱫ ᱞᱮᱠᱟᱛᱮ ᱟᱹᱥᱩᱞᱚᱜ ᱠᱟᱱ, ᱱᱚᱣᱟ ᱠᱷᱚᱱ ᱫᱩᱠ ᱠᱟᱛᱷᱟ ᱟᱨ ᱪᱮᱫ ᱢᱮᱱᱟᱜᱼᱟ? ᱟᱹᱵᱤᱱ 22,000 ᱴᱟᱠᱟ ᱨᱮᱭᱟᱜ ᱵᱞᱮᱡᱟᱨ ᱦᱚᱨᱚᱜ ᱠᱟᱛᱮ ᱪᱮᱫ ᱫᱟᱢ ᱛᱟᱦᱮᱱᱟ? ᱫᱤᱥᱚᱢ ᱯᱮᱲᱟ ᱵᱤᱪᱟᱹᱨ ᱯᱮ, ᱛᱩᱞᱟᱹ ᱡᱚᱠᱷᱟᱭ ᱯᱮ᱾ ᱟᱹᱞᱤᱧ ᱜᱮ ᱡᱚᱜᱽᱫᱤᱥ ᱢᱩᱨᱢᱩ, ᱜᱨᱟᱣᱩᱱᱰ ᱡᱤᱨᱳ ᱠᱷᱚᱱ ᱥᱟᱱᱟᱢ ᱠᱚ ᱡᱚᱦᱟᱨ᱾ ᱡᱚᱦᱟᱨ ᱫᱤᱥᱚᱢ ᱯᱮᱲᱟ, ᱱᱚᱣᱟ ᱦᱩᱭᱩᱜ ᱠᱟᱱᱟ ᱠᱮᱣᱚᱱᱡᱷᱚᱨ ᱨᱮᱭᱟᱜ ᱢᱚᱱᱦᱚᱨᱯᱩᱨ ᱟᱹᱛᱩ, ᱰᱟᱹᱦᱤ ᱴᱚᱞᱟ ᱟᱹᱛᱩ, ᱱᱚᱰᱮ ᱞᱤᱧ ᱦᱮᱡ ᱥᱮᱴᱮᱨ ᱟᱠᱟᱱᱟ᱾ ᱡᱟᱦᱟᱸᱭ ᱞᱚᱵᱚ ᱦᱟᱸᱥᱫᱟ ᱛᱤᱠᱤᱱ, ᱵᱞᱚᱜᱚᱨ, ᱡᱟᱦᱟᱸᱭ ᱥᱟᱨᱟ ᱵᱷᱟᱨᱚᱛ ᱵᱟᱦᱨᱮ ᱠᱤᱱ ᱫᱟᱬᱟᱱ ᱠᱟᱱ ᱛᱟᱦᱮᱸᱫ, ᱩᱱᱠᱤᱱ ᱦᱚᱧᱦᱟᱨ ᱦᱟᱲᱟᱢ ᱠᱟᱱᱟᱭ᱾ ᱟᱹᱠᱤᱱ ᱴᱷᱮᱱ ᱠᱷᱚᱱ ᱡᱟᱦᱟᱸ ᱠᱩᱠᱞᱤ ᱵᱟᱲᱟᱭᱮᱱᱟ, ᱟᱹᱠᱤᱱᱤᱡ ᱦᱚᱯᱚᱱ ᱮᱨᱟᱭ ᱵᱟᱯᱞᱟ ᱞᱮᱱᱟ᱾ ᱚᱱᱟ ᱵᱟᱹᱠᱤᱱ ᱴᱷᱤᱠᱟᱹᱭᱮᱫᱼᱟ᱾ ᱛᱤᱱᱟᱹᱜ ᱫᱤᱱ ᱜᱟᱱ ᱵᱷᱤᱛᱤᱨ ᱵᱟᱯᱞᱟ ᱞᱮᱱᱟ, ᱚᱱᱟ ᱵᱤᱱ ᱴᱷᱤᱠᱟᱹᱭᱮᱫᱼᱟ? ᱵᱟᱹᱞᱤᱧ ᱴᱷᱤᱠᱟᱹᱭᱮᱫᱼᱟ᱾ 2014 ᱨᱮ ᱵᱟᱯᱞᱟ ᱦᱩᱭ ᱞᱮᱱᱟ᱾ 2014 ᱨᱮ᱾ 2014 ᱨᱮ ᱠᱤᱱ ᱵᱟᱯᱞᱟ ᱞᱮᱱᱟ᱾ ᱱᱤᱛ ᱵᱷᱳᱨ ᱦᱚᱸ ᱠᱟᱛᱷᱟ ᱡᱮᱢᱚᱱ ᱵᱟᱭ ᱪᱷᱤᱸᱰᱟᱹᱣ ᱟᱠᱟᱱᱟ᱾ ᱠᱟᱛᱷᱟ ᱱᱤᱛ ᱵᱷᱳᱨ ᱦᱚᱸ ᱵᱟᱭ ᱪᱷᱤᱸᱰᱟᱹᱣ ᱟᱠᱟᱱᱟ᱾ ᱟᱨ ᱛᱟᱨᱯᱚᱨᱮ ᱟᱹᱠᱤᱱᱤᱡ ᱢᱤᱫᱴᱟᱝ ᱜᱤᱫᱽᱨᱟᱹ ᱢᱮᱱᱟᱭᱟ᱾ ᱩᱱᱤ ᱜᱤᱫᱽᱨᱟᱹ ᱛᱤᱱᱟᱹᱜ ᱜᱟᱱ ᱵᱚᱨᱥᱚ ᱦᱩᱭᱱᱟ ᱵᱟᱵᱟ, ᱞᱟᱹᱭ ᱟᱵᱤᱱ? 10 ᱵᱚᱨᱥᱚ᱾ 10 ᱵᱚᱨᱥᱚ ᱦᱩᱭᱱᱟ᱾ ᱟᱪᱪᱷᱟ, ᱜᱤᱫᱽᱨᱟᱹ ᱚᱞᱚᱜ ᱠᱟᱱᱟ? 10 ᱵᱚᱨᱥᱚ ᱦᱟᱸᱜ ᱦᱩᱭᱩᱜᱼᱟ, ᱚᱱᱟ ᱜᱮ ᱱᱟᱦᱟᱜ ᱤᱧ ᱦᱚᱸ ᱵᱟᱹᱧ ᱦᱚᱸ, ᱱᱩᱠᱤᱱ ᱥᱚᱢᱟᱱ ᱜᱮ ᱫᱚᱠᱤᱱ, ᱵᱟᱱᱟᱨ ᱜᱮ 10 ᱵᱚᱨᱥᱚ᱾ ᱢᱟᱹᱡᱷᱤ ᱢᱚᱬᱮ ᱦᱚᱲ ᱫᱩᱲᱩᱵ ᱠᱟᱛᱮ ᱠᱟᱛᱷᱟ ᱫᱚ ᱵᱟᱝ ᱪᱷᱤᱰᱟᱹᱣ ᱟᱠᱟᱱᱟ᱾ ᱵᱟᱝ ᱪᱷᱤᱰᱟᱹᱣ ᱟᱠᱟᱱᱟ᱾ ᱵᱟᱝ ᱪᱷᱤᱰᱟᱹᱣ ᱟᱠᱟᱱᱟ᱾ ᱟᱨ ᱡᱟᱦᱟᱸ ᱡᱟᱭᱜᱟ ᱨᱮᱞᱤᱧ ᱛᱤᱸᱜᱩ ᱠᱟᱱᱟ, ᱱᱚᱣᱟ ᱫᱚ ᱠᱮᱣᱡᱷᱚᱨ ᱨᱮᱭᱟᱜ ᱢᱚᱱᱦᱚᱨᱯᱩᱨ ᱟᱹᱛᱩ ᱥᱩᱨ ᱰᱟᱹᱦᱤ ᱴᱚᱞᱟ ᱟᱹᱛᱩ᱾ ᱱᱚᱰᱮ ᱠᱷᱚᱱ ᱜᱮ ᱩᱱᱠᱤᱱ ᱫᱚᱠᱤᱱ ᱵᱟᱯᱞᱟ ᱞᱮᱱᱟ, ᱚᱱᱛᱮ ᱡᱟᱦᱟᱸ ᱜᱨᱟᱣᱩᱱᱰ ᱡᱤᱨᱳ ᱨᱮᱞᱤᱧ ᱛᱤᱸᱜᱩ ᱠᱟᱱᱟ᱾ ᱥᱟᱱᱟᱢ ᱠᱚᱜᱮ ᱫᱤᱥᱚᱢ ᱯᱮᱲᱟ ᱡᱚᱦᱟᱨ᱾ ᱟᱹᱞᱤᱧ ᱜᱮ ᱡᱚᱜᱽᱫᱤᱥ ᱢᱩᱨᱢᱩ᱾